का पूरा डिस्टर्ब करने के लिए निकला है। तो इन लोगों का हम लोग पैसा के समेत पकड़े गए हैं। साथ में देखिए टी शर्ट भी है, लेकिन ये लोग आचार संहिता का जो आचार ᱚᱠᱟᱴᱟᱜ ᱯᱟᱨᱴᱤ ᱟᱵᱚᱣᱟᱜ ᱫᱤᱥᱚᱢᱮ ᱡᱚᱢᱮᱫ ᱠᱟᱱᱟ? ᱦᱮᱸ ᱜᱟᱛᱮ ᱠᱚ, ᱚᱠᱟᱴᱟᱜ ᱯᱟᱨᱴᱤ ᱟᱵᱚᱣᱟᱜ ᱫᱤᱥᱚᱢᱮ ᱡᱚᱢᱮᱫ ᱠᱟᱱᱟ ᱟᱨ ᱚᱠᱟᱴᱟᱜ ᱯᱟᱨᱴᱤ ᱟᱵᱚ ᱡᱤᱛᱟᱹᱣ ᱠᱟᱫᱮᱭᱟ ᱵᱚᱱ ᱟᱨ ᱡᱤᱛᱟᱹᱣ ᱠᱟᱛᱮ ᱟᱵᱚᱣᱟᱜ ᱵᱚᱦᱚᱜ ᱨᱮ ᱮᱱᱮᱡᱚᱜ ᱠᱟᱱᱟ, ᱚᱱᱟ ᱯᱟᱨᱴᱤ ᱨᱮᱱ ᱠᱤᱪᱷᱩ ᱫᱟᱞᱟᱞ ᱢᱮᱱᱟᱜ ᱠᱚᱣᱟ, ᱚᱱᱟ ᱯᱟᱨᱴᱤ ᱨᱮᱱ ᱠᱤᱪᱷᱩ ᱠᱩᱢᱵᱽᱲᱩ ᱢᱮᱱᱟᱜ ᱠᱚᱣᱟ᱾ ᱛᱚ ᱩᱱᱠᱩᱣᱟᱜ ᱡᱟᱦᱟᱸ ᱟᱥᱞᱤ ᱠᱟᱞᱟ ᱥᱟᱪᱪᱟᱭ ᱢᱮᱱᱟᱜᱼᱟ, ᱚᱱᱟ ᱛᱮᱦᱮᱧ ᱵᱚᱱ ᱧᱮᱞᱟ᱾ ᱦᱮᱸ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱧ ᱫᱮᱠᱷᱟᱣ ᱟᱵᱚᱱᱟ ᱟᱨᱤᱧ ᱩᱫᱩᱜ ᱟᱵᱚᱱᱟ ᱡᱮ ᱵᱚᱞᱮ JMM party ᱨᱮᱱ ᱠᱤᱪᱷᱩ ᱫᱟᱞᱟᱞ ᱢᱮᱱᱟᱜ ᱠᱚᱣᱟ, ᱠᱤᱪᱷᱩ ᱠᱩᱢᱵᱽᱲᱩ ᱢᱮᱱᱟᱜ ᱠᱚᱣᱟ᱾ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱯᱟᱭᱥᱟ ᱦᱟᱹᱴᱤᱧ ᱠᱷᱟᱹᱛᱤᱨ, ᱡᱮ ᱵᱷᱳᱴ ᱠᱤᱨᱤᱧ ᱵᱟᱠᱷᱨᱟ ᱛᱮ ᱯᱟᱭᱥᱟ ᱦᱟᱹᱴᱤᱧ ᱠᱚ ᱪᱟᱞᱟᱜ ᱠᱟᱱ ᱛᱟᱦᱮᱱᱟ, ᱢᱚᱛᱞᱚᱵ ᱡᱟᱭᱜᱟ ᱨᱮ ᱪᱟᱞᱟᱣ ᱥᱮᱴᱮᱨᱚᱜ ᱢᱟᱲᱟᱝ ᱨᱮᱜᱮ ᱱᱟᱦᱟᱜ ᱠᱚ ᱯᱩᱞᱤᱥ ᱯᱨᱚᱥᱟᱥᱚᱱ ᱠᱚ ᱥᱟᱵ ᱮᱫ ᱠᱚᱣᱟ᱾ ᱴᱷᱤᱠ ᱜᱮᱭᱟ, ᱛᱚ ᱱᱚᱣᱟ ᱜᱤᱧ ᱵᱟᱲᱟᱭ ᱦᱚᱪᱚ ᱵᱚᱱᱟ ᱜᱟᱛᱮ ᱠᱚ᱾ ᱴᱷᱤᱠ ᱜᱮᱭᱟ, ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱯᱮ ᱵᱩᱡᱷᱟᱹᱣᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ, ᱥᱟᱹᱨᱤᱧ ᱢᱮᱱᱫᱟ ᱥᱮ ᱱᱟᱥᱮᱧ ᱢᱮᱱᱫᱟ᱾ ᱱᱚᱣᱟ ᱡᱟᱦᱟᱸ ᱵᱷᱤᱰᱤᱭᱳᱧ ᱞᱟᱹᱭ ᱯᱮᱭᱟ, ᱯᱩᱨᱟᱹ ᱥᱟᱵᱩᱛ ᱠᱮ ᱥᱟᱛ ᱤᱧ ᱢᱮᱱᱫᱟ, ᱟᱨ ᱵᱷᱤᱰᱤᱭᱳ ᱨᱮᱯᱮ ᱧᱮᱞ ᱧᱟᱢ ᱫᱟᱲᱮᱭᱟᱜᱼᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱡᱮᱭᱥᱮᱧ ᱞᱟᱹᱭᱟᱫ ᱯᱮᱭᱟ ᱡᱮ ᱵᱚᱞᱮ ᱚᱠᱟᱴᱟᱜ ᱯᱟᱨᱴᱤ ᱟᱵᱚᱣᱟᱜ ᱵᱚᱦᱚᱜ ᱪᱮᱛᱟᱱ ᱨᱮ ᱮᱱᱮᱡᱚᱜ ᱠᱟᱱᱟ᱾ ᱟᱵᱚ ᱵᱚᱱ ᱵᱟᱲᱟᱭ ᱜᱮᱭᱟ, JMM party ᱫᱚ ᱟᱵᱚᱣᱟᱜ ᱵᱚᱦᱚᱜ ᱪᱮᱛᱟᱱ ᱨᱮ ᱮᱱᱮᱡᱚᱜ ᱠᱟᱱᱟ ᱟᱨ ᱱᱟᱦᱟᱜ ᱩᱱᱤ ᱯᱟᱨᱴᱤ ᱫᱚ ᱟᱵᱚ ᱡᱤᱛᱟᱹᱣ ᱟᱹᱜᱩᱭᱮᱫᱮ ᱠᱟᱱᱟ ᱵᱚᱱ ᱟᱨ ᱜᱚᱫᱤ ᱨᱮᱵᱚᱱ ᱫᱩᱲᱩᱵ ᱠᱟᱫᱮᱭᱟ, ᱢᱮᱱᱠᱷᱟᱱ ᱟᱵᱚ ᱫᱚ ᱵᱟᱭ ᱵᱮᱸᱜᱮᱫ ᱟᱵᱚᱱ ᱠᱟᱱᱟ, ᱦᱮᱸ ᱥᱮ ᱵᱟᱝ? ᱛᱚ ᱱᱚᱣᱟ ᱯᱟᱨᱴᱤ ᱨᱮᱱ ᱜᱮ ᱛᱮᱦᱮᱧ ᱠᱤᱪᱷᱩ ᱠᱟᱨᱭᱟᱠᱚᱨᱛᱟ ᱢᱮᱱᱟᱜ ᱠᱚᱣᱟ ᱡᱮ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱵᱷᱳᱴ ᱠᱤᱨᱤᱧ ᱵᱟᱠᱷᱨᱟ ᱛᱮᱠᱚ ᱪᱟᱞᱟᱜ ᱠᱟᱱ ᱛᱟᱦᱮᱱᱟ, ᱡᱮᱢᱚᱱ ᱠᱤ ᱯᱚᱭᱥᱟ ᱦᱚᱸᱠᱚ ᱤᱫᱤᱭᱮᱫ ᱠᱟᱱ ᱛᱟᱦᱮᱱᱟ ᱥᱮ ᱵᱟᱝ ᱥᱟᱶᱛᱮ ᱰᱨᱮᱥ ᱦᱚᱸ ᱛᱟᱦᱮᱸ ᱠᱟᱱᱟ, ᱵᱟᱝᱢᱟ ᱱᱚᱝᱠᱟ ᱵᱟᱲᱟᱭᱚᱜ ᱠᱟᱱᱟ᱾ ᱴᱷᱤᱠ ᱜᱮᱭᱟ, ᱜᱟᱸᱡᱤ ᱠᱚ ᱧᱮᱞᱚᱜ ᱠᱟᱱᱟ, ᱥᱟᱶᱛᱮ ᱴᱟᱠᱟ ᱯᱚᱭᱥᱟ ᱠᱚ ᱧᱮᱞᱚᱜ ᱠᱟᱱᱟ, ᱥᱟᱱᱟᱢ ᱠᱤᱪᱷᱩ ᱧᱮᱞᱚᱜᱚᱜ ᱠᱟᱱᱟ᱾ ᱟᱨ ᱱᱩᱠᱩ ᱡᱟᱦᱟᱸᱭ ᱦᱚᱲ ᱠᱟᱱᱟ ᱠᱚ, ᱱᱩᱠᱩ ᱢᱚᱫᱽᱫᱷᱮ ᱨᱮ ᱠᱤᱪᱷᱩ ᱠᱚᱨᱢᱚᱠᱟᱨ ᱦᱚᱸ ᱢᱮᱱᱟᱜ ᱠᱚᱣᱟ, ᱠᱤᱪᱷᱩ ᱟᱵᱚ ᱥᱟᱱᱛᱟᱲ ᱦᱚᱸ ᱢᱮᱱᱟᱜ ᱠᱚᱣᱟ, ᱠᱤᱪᱷᱩ ᱟᱭᱢᱟ ᱟᱭᱢᱟ ᱡᱟᱹᱛᱤ ᱢᱮᱱᱟᱜ ᱠᱚᱣᱟ᱾ ᱱᱚᱝᱠᱟ ᱯᱟᱸᱪ ᱜᱚᱴᱟᱝ ᱪᱷᱚ ᱜᱚᱴᱟᱝ ᱱᱚᱝᱠᱟ ᱢᱟᱹᱱᱢᱤ ᱢᱮᱱᱟᱜ ᱠᱚᱣᱟ ᱚᱸᱰᱮ, ᱡᱟᱦᱟᱸ ᱫᱚᱵᱚᱱ ᱧᱮᱞ ᱠᱚᱣᱟ ᱱᱟᱦᱟᱜ᱾ ᱛᱚ ᱱᱩᱠᱩ ᱢᱟᱹᱱᱢᱤ ᱡᱟᱦᱟᱸ ᱠᱚ ᱠᱟᱹᱢᱤᱭᱮᱫᱟ, ᱡᱮ JMM party ᱨᱮᱱ ᱡᱟᱦᱟᱸ ᱠᱟᱨᱭᱟᱠᱚᱨᱛᱟ ᱦᱤᱥᱟᱹᱵ ᱛᱮᱠᱚ ᱠᱟᱹᱢᱤᱭᱮᱫ ᱠᱟᱱᱟ, ᱢᱮᱱᱠᱷᱟᱱ ᱮᱠᱵᱟᱨᱮ ᱜᱟᱞᱟᱛ ᱠᱚ ᱠᱟᱹᱢᱤᱭᱮᱫ ᱠᱟᱱᱟ᱾ ᱮᱠᱵᱟᱨᱮ ᱱᱚᱣᱟ ᱫᱚ ᱮᱠᱵᱟᱨᱮ ᱵᱟᱝ ᱤᱧ ᱥᱟᱯᱳᱨᱴ ᱠᱟᱱᱟ ᱤᱧ ᱫᱚ᱾ ᱟᱯᱮ ᱯᱮ ᱥᱟᱯᱳᱨᱴᱟ ᱥᱮ ᱵᱟᱝ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱜᱟᱛᱮ ᱠᱚ, ᱱᱚᱣᱟ ᱡᱟᱦᱟᱸ ᱠᱚ ᱠᱟᱹᱢᱤᱭᱮᱫ ᱠᱟᱱᱟ, ᱱᱚᱣᱟ ᱫᱚ ᱮᱠᱫᱚᱢ ᱜᱟᱞᱟᱛ ᱠᱟᱱᱟ᱾ ᱪᱮᱫᱟᱜ ᱤᱧ ᱢᱮᱱᱫᱟ? ᱠᱟᱨᱚᱱ ᱡᱚᱵᱚᱨᱡᱚᱥᱛᱤ ᱵᱷᱟᱵᱮ ᱱᱚᱣᱟ ᱫᱚ ᱵᱷᱳᱴ ᱠᱤᱨᱤᱧ ᱠᱚ ᱪᱟᱞᱟᱜ ᱠᱟᱱ ᱛᱟᱦᱮᱱᱟ, ᱟᱨ ᱚᱱᱟ ᱵᱷᱳᱴ ᱠᱤᱨᱤᱧ ᱪᱟᱞᱟᱜ ᱚᱠᱛᱮ ᱨᱮᱜᱮ ᱱᱟᱦᱟᱜ ᱰᱟᱦᱟᱨ ᱨᱮᱠᱚ ᱥᱟᱵ ᱮᱫ ᱠᱚᱣᱟ᱾ ᱴᱷᱤᱠ ᱜᱮᱭᱟ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ, ᱡᱮ ᱵᱚᱞᱮ JMM party ᱢᱟ ᱟᱵᱚᱨᱮᱱ ᱠᱟᱱᱟᱭ, ᱟᱨ ᱟᱵᱚ ᱜᱮ ᱵᱷᱳᱴ ᱛᱮᱵᱚᱱ ᱡᱤᱛᱟᱹᱣ ᱠᱟᱫᱮᱭᱟ, ᱟᱨ ᱚᱱᱟ ᱯᱟᱨᱴᱤ ᱨᱮ ᱵᱷᱳᱴ ᱠᱤᱨᱤᱧ ᱨᱮᱱᱟᱜ ᱫᱚ ᱪᱮᱫ ᱡᱟᱹᱨᱩᱲ ᱠᱟᱱᱟ? ᱢᱤᱫᱴᱮᱡ ᱵᱩᱡᱷᱟᱹᱣ ᱯᱮ, ᱯᱚᱭᱮᱱᱴ ᱱᱚᱣᱟ ᱱᱳᱴ ᱠᱟᱜ ᱯᱮ, ᱡᱮ ᱵᱚᱞᱮ ᱡᱩᱫᱤ ᱟᱵᱚ ᱱᱚᱣᱟ ᱟᱜᱼᱥᱟᱨ ᱪᱷᱟᱯᱟ ᱟᱵᱚᱣᱟᱜ ᱯᱟᱨᱴᱤ ᱠᱟᱱ ᱠᱷᱟᱡ, ᱛᱚᱵᱮ ᱫᱚ JMM party ᱫᱚ ᱯᱚᱭᱥᱟ ᱦᱟᱹᱴᱤᱧ ᱨᱮᱱᱟᱜ ᱫᱚ ᱡᱟᱹᱨᱩᱲ ᱫᱚ ᱵᱟᱝ ᱠᱟᱱᱟ᱾ ᱛᱚᱵᱮ ᱭᱟᱨ ᱜᱟᱛᱮ ᱠᱚ, ᱪᱮᱫᱟᱜ ᱱᱚᱣᱟ ᱦᱟᱹᱴᱤᱧᱚᱜ ᱠᱟᱱᱟ ᱯᱚᱭᱥᱟ? ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ, JMM party ᱠᱷᱚᱡ ᱥᱟᱱᱟᱢ ᱦᱚᱲ ᱠᱚ ᱫᱟᱹᱲ ᱵᱟᱹᱜᱤᱭᱟᱫᱮᱭᱟ ᱦᱮᱢᱚᱱᱛ ᱥᱚᱨᱠᱟᱨ ᱢᱟ, ᱟᱯᱮ ᱯᱮ ᱵᱟᱲᱟᱭ ᱜᱮᱭᱟ ᱱᱚᱣᱟ ᱦᱚᱸ, ᱟᱨ ᱯᱮ ᱧᱮᱞᱮᱫ ᱠᱟᱱ ᱜᱮᱭᱟ ᱥᱳᱥᱟᱞ ᱢᱤᱰᱤᱭᱟ ᱨᱮ᱾ ᱛᱚᱵᱮ ᱭᱟᱨ ᱜᱟᱛᱮ ᱠᱚ, ᱩᱱᱤ ᱡᱩᱫᱤ ᱥᱟᱹᱦᱤ ᱵᱷᱟᱵᱮ, ᱥᱟᱹᱦᱤ ᱰᱷᱟᱝ ᱛᱮ ᱡᱩᱫᱤ ᱟᱡᱨᱮᱱ ᱱᱮᱛᱟ ᱡᱟᱦᱟᱸᱭ ᱢᱮᱱᱟᱜ ᱠᱚᱣᱟ, ᱡᱟᱦᱟᱸᱭ ᱠᱟᱨᱭᱟᱠᱟᱨᱛᱟ ᱯᱟᱨᱴᱤ ᱨᱮᱱ ᱢᱮᱱᱟᱜ ᱠᱚᱣᱟ, ᱱᱩᱠᱩ ᱡᱩᱫᱤ ᱧᱮᱞ ᱞᱮᱠᱚ ᱠᱷᱟᱡ ᱥᱮ ᱱᱩᱠᱩ ᱡᱩᱫᱤ ᱢᱮᱫ ᱞᱩᱛᱩᱨ ᱟᱠᱚ ᱠᱷᱟᱡ, ᱥᱮ ᱵᱟᱝ ᱫᱤᱥᱚᱢ ᱨᱮᱱ ᱦᱚᱲ ᱡᱟᱦᱟᱸ ᱢᱮᱱᱟᱜ ᱠᱚᱣᱟ, ᱱᱩᱠᱩ ᱡᱩᱫᱤ ᱢᱮᱫ ᱞᱩᱛᱩᱨ ᱟᱠᱚ ᱠᱷᱟᱡ, ᱛᱟᱦᱞᱮ ᱠᱷᱟᱡ ᱫᱚ ᱱᱚᱣᱟ ᱯᱟᱨᱴᱤ ᱠᱷᱚᱡ ᱫᱚ ᱵᱟᱝ ᱠᱚ ᱚᱪᱚᱜ ᱦᱮᱡ ᱠᱚᱜᱼᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱟᱨᱮ ᱱᱤᱭᱟᱹ ᱦᱟᱞᱟᱛ ᱨᱮ ᱧᱩᱨᱩ ᱠᱟᱱᱟ ᱱᱤᱛᱚᱝ, ᱯᱚᱭᱥᱟ ᱛᱮ ᱩᱱᱤ ᱵᱷᱳᱴ ᱠᱤᱨᱤᱧ ᱞᱟᱜᱟᱣᱟᱭ ᱠᱟᱱᱟ, ᱟᱨ ᱵᱟᱝᱠᱷᱟᱡ ᱫᱚ ᱥᱟᱱᱛᱟᱞ ᱥᱚᱢᱟᱡᱽ ᱨᱮᱱᱟᱜ ᱯᱟᱨᱴᱤ ᱠᱟᱱᱟ, ᱛᱟᱦᱞᱮ ᱠᱷᱟᱡ ᱵᱷᱳᱴ ᱠᱤᱨᱤᱧ ᱨᱮᱱᱟᱜ ᱞᱟᱹᱠᱛᱤ ᱫᱚ ᱵᱟᱝ ᱛᱟᱦᱮᱸ ᱠᱟᱱᱟ᱾ ᱛᱚ ᱪᱚᱞᱚ ᱭᱟᱨ ᱜᱟᱛᱮ ᱠᱚ, ᱵᱟᱝ ᱵᱟᱠᱣᱟᱥ ᱠᱟᱛᱮ, ᱵᱮᱜᱚᱨ ᱵᱟᱠᱣᱟᱥ ᱛᱮ ᱡᱟᱦᱟᱸ ᱵᱷᱤᱰᱤᱭᱳ ᱠᱞᱤᱯ ᱢᱮᱱᱟᱜᱼᱟ, ᱚᱱᱟ ᱯᱟᱹᱦᱤᱞ ᱵᱚᱱ ᱧᱮᱞ ᱢᱟᱲᱟᱝᱟ, ᱵᱟᱝᱠᱷᱟᱡ ᱯᱮ ᱢᱮᱱᱟ ᱟᱹᱣᱲᱤ ᱜᱤᱧ ᱠᱟᱛᱷᱟᱜ ᱠᱟᱱᱟ ᱥᱮ ᱟᱹᱣᱲᱤ ᱜᱮᱵᱚᱱ ᱠᱟᱛᱷᱟᱜ ᱠᱟᱱᱟ᱾ ᱪᱚᱞᱚ ᱛᱟᱦᱞᱮ ᱚᱱᱟ ᱵᱷᱤᱰᱤᱭᱳ ᱯᱷᱩᱴᱮᱡᱽ ᱵᱚᱱ ᱧᱮᱞ ᱞᱟᱦᱟ ᱠᱟᱜ ᱞᱮᱜᱮ, ᱛᱟᱨᱯᱚᱨᱮ ᱵᱚᱱ ᱠᱟᱛᱷᱟᱜ ᱠᱟᱱᱟ᱾ हेलो गाइस, देखिए आज हमारा मुकुरी पंचायत में जो आपका निर्मल चौक, देखिए यहाँ पर आपको पोस्टर में दिखाई दे रहा है, निर्मल चौक में आपको जो जेएमएम के तरफ से जो लोग आपको पैसा देके हमारा जेल कैंप का डिस्टर्ब करने वाला, जो झारखंड का पूरा डिस्टर्ब करने के लिए निकल रहा है, इन लोगों का आज हम लोग पैसा के समेत पकड़े गए हैं। साथ में देखिए टी शर्ट भी है, लेकिन ये लोग आचार संहिता का, जो आचार संहिता है, आचार संहिता का ये लोग कानून मतलब उल्लंघन कर रहा है। तो इनके लिए आपको पूरा वीडियो लाइव दिखाते हैं पैसा के साथ, या तो आपका जो हकी स्टॉक है उनके भी साथ आपको पूरा दिखाएंगे। जो हमारे मुकुरुडी पंचायत में आज जेएमएम का रैली कम से कम आपका 11 से 12 के बीच आप वो लोग आए हैं और हम अपना पंचायत में, मुकुरुडी पंचायत में आप लोग को पकड़े हैं। कम से कम आपका 40 से 50 हजार के पैसा, कैश पैसा लेके ये लोग देने के लिए हर गांव में रैली में निकले हैं। तो हम मुकुरुडी निर्मल चौक में इन लोगों को पकड़े गए हैं। तो चलिए इनका जो पहचान हम दिखा, शकल भी दिखाते हैं इनके साथ। थोड़ा साइड हो जाइए, आपके गाड़ी का नंबर भी हम दिखाते हैं। देखिए, JS 05 CZ 0314 इनका नंबर है, ठीक है। और इसको हम अपना पूरा डिटेल्स, इनका बायोडाटा लेते हैं। आपका नाम क्या है भाई? काजल सिंह। काजल सिंह। फादर का नाम, आपका पापा का नाम क्या है? दुर्गा पद सिंह। ठीक है, चलिए आपका ग्राम का नाम बताइए। सोमाडी। सोमाडी। आपका ब्लॉक कहाँ पड़ता है, थाना? बोड़ाम ब्लॉक। बोड़ाम ब्लॉक से हैं आप, ठीक है। चलिए। जेएमएम में किस पद पे हैं? कोषाध्यक्ष। कोषाध्यक्ष में आप जेएमएम में है ना। चलिए दादा, आपका नाम क्या है? छोटू लाल है सर। आपका पापा का नाम क्या है? पापा का नाम है गोविंद। आप मुखिया हैं क्या? ना, ना, मैं क्या, मैं नहीं, मिसेस। कहाँ से? कोइयानी पंचायत। कोइयानी पंचायत से हैं आप? क्या नहीं, मैं मिसेस। आप विधायक प्रतिनिधि है, मैं है क्या? लग रहा तो भाई है, नहीं तो इतना आप लोग का हिम्मत कैसे होगा रात में घूमने के लिए? नहीं है। चलिए, आपका पहचानते हैं। आपका नाम क्या है भाई? दीपंकर महतो। सपन? दीपंकर महतो। अच्छा, दीपंकर महतो है। आपका पापा का नाम क्या है? क्या? स्वर्गीय समापद महतो। स्वर्गीय समापद इनका पापा का नाम है। ठीक है, तो ये तीन आदमी का पहचान ले ले। अभी 4 नंबर में है। आपका नाम क्या है भाई? क्या? क्या? प्रहलाद कर्मकार इनका नाम रखा गया है, इनका नाम है। इनका पापा, आपका पापा का नाम क्या है? अमूल्य कर्मकार। मनिंद्र कर्मकार। आपका ग्राम कहाँ है? आप सब लोग कोइयानी से निकले हैं क्या? ठीक है, चलिए। तो देखिए भाई, देखिए भाई, ये जो है आपका पांच आदमी है। आपका नाम क्या है? इंद्र सईस। इंद्र सिंह सईस। इंद्र सईस। इंद्र सईस। आपका पापा का नाम क्या है? शंकर सईस। शंकर सईस आपका पापा का नाम है। आपका गांव कहाँ है? रुकिए, रुकिए, हम पूछ लेंगे। आपका गांव कहाँ है? अरे यार, सब कोइयानी से निकले हैं। हमारे बोड़ाम प्रखंड का जो कोइयानी गांव है, ठीक है, कोइयानी गांव का पंचायत कहाँ पड़ता है भाई? बोलिए ना, कोइयानी पंचायत के सभी कोइयानी पंचायत से निकले हैं। जो ये आपको पांच आदमी दिखाई दे रहा है, ये आपका जेएमएम का पार्टी है। और जेएमएम का जो पार्टी है, ये हमारे मुकुरुडी पंचायत में निर्मल चौक में इनको भेज किया गया। ये लोग पैसा डील करने के लिए हर गांव गांव में घूम रहे हैं। ठीक है, देखिए, इनका हाथ में टी शर्ट भी है, जेएमएम का टी शर्ट भी है, साथ में आपका बैनर भी है। ठीक है, लोगो भी है इनका जेएमएम का, देखिए बढ़िया से। ठीक है, तो इस गाड़ी से निकले हैं सब जेएमएम का प्रचार करने के लिए। तो हम लोग मुकुरुडी पंचायत से इस लोगों को आज पकड़ा गया है। তুমি পয়সা আনিয়েছো আরো? এই তো বাবা, এই যে আমার পয়সা, এইটা তো তুমি এদের সঙ্গে কি জন্য করছো? আমি জামুক খাতা এসেছি। তো তোমাদের সেটা পয়সা তো বাইরে আলিও, আরো তো কিছু পয়সা থাকা উচিত না? আমার সত্যি বলো, মার দিবে। না, না, না। না রে বাবা। ये हमारा जो जेएमएम का अभी जो लोग निकले हैं, ये लोग पूरा लिस्ट निकाल के आए हैं हमारे मुकुरुडीह पंचायत में या दूसरा पंचायत में भी आए हैं। ये आपका लिस्ट है, ठीक है। लेकिन बात आपका हम देखे जाए तो यहाँ पर देखिए, पैसा का भी हम लोग इनका पॉकेट से निकल गया है, लेकिन साथ में हॉकी स्टिक लेके घूमता है, ठीक है। क्योंकि अगर दूसरा कार्यकर्ता का पार्टी अगर इनके साथ भेंट होगा तो इन आपका लाठी से उनको पीट या मार किया जाएगा, ठीक है। तो चलिए देखिए, आपका लिस्ट साथ में, उसके बाद पैसा भी है, उसके बाद आपका देखिए हॉकी स्टिक भी है। तो इसलिए आप लोग साथ में ये लोग सब घूम रहा था। लेकिन देखिए इनका जो जितना पैसा दिया लिस्ट है, लेकिन लिस्ट के बारे में देखिए, ये लिस्ट दिखा रहे हैं, लेकिन इसका नाम हम नहीं लेंगे। इसका काहे कि इनका भी हो सकता है कुछ आपका सोशल मीडिया में जा सकता है, लेकिन ये लिस्ट का नाम हम नहीं लेंगे। लेकिन ये लिस्ट बना के मुकुरुडीह पंचायत या तो हमारा रसिकनगर पंचायत से घूम के मुकुरुडीह पंचायत ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱠᱮᱫᱟ ᱟᱨ ᱤᱧ ᱩᱫᱩᱜ ᱟᱫ ᱯᱮᱭᱟ ᱡᱮ ᱵᱷᱤᱰᱤᱭᱳ ᱠᱞᱤᱯ ᱧᱮᱞ ᱠᱟᱛᱮ ᱡᱮ ᱪᱮᱫ ᱯᱮ ᱵᱩᱡᱷᱟᱹᱣ ᱠᱮᱫᱟ, ᱚᱠᱟ ᱨᱮᱱᱟᱜ, ᱚᱠᱟ ᱡᱟᱭᱜᱟ ᱨᱮᱱᱟᱜ ᱠᱟᱱᱟ, ᱥᱟᱱᱟᱢ ᱠᱤᱪᱷᱩ ᱟᱯᱮ ᱵᱷᱤᱰᱤᱭᱳ ᱨᱮᱜᱮ ᱦᱚᱭᱛᱳ ᱯᱮ ᱵᱟᱲᱟᱭ ᱧᱟᱢ ᱠᱮᱫᱟ ᱟᱨ ᱯᱮ ᱵᱩᱡᱷᱟᱹᱣ ᱧᱟᱢ ᱠᱮᱫᱟ᱾ ᱞᱟᱹᱭ ᱫᱚ ᱤᱱᱟᱹᱜ ᱞᱟᱹᱠᱛᱤ ᱫᱚ ᱵᱟᱝ ᱠᱟᱱᱟ᱾ ᱛᱚ ᱤᱧ ᱫᱚ ᱱᱚᱣᱟ ᱜᱮ ᱥᱟᱡᱮᱥᱚᱱ ᱤᱧ ᱮᱢᱟ ᱱᱚᱣᱟ ᱵᱷᱤᱰᱤᱭᱳ ᱨᱮᱱᱟᱜ ᱫᱚ, ᱡᱮ ᱵᱚᱞᱮ ᱜᱟᱛᱮ ᱠᱚ, ᱟᱯᱮ ᱵᱩᱡᱷᱟᱹᱣ ᱯᱮ ᱛᱷᱚᱲᱟ ᱜᱟᱱ, ᱡᱮ ᱵᱚᱞᱮ ᱱᱩᱭ ᱡᱮᱮᱢᱮᱢ ᱥᱚᱨᱠᱟᱨ ᱱᱚᱝᱠᱟ ᱦᱚᱲ ᱡᱟᱭᱜᱟ ᱡᱟᱭᱜᱟ ᱨᱮ ᱵᱮᱱᱟᱣ ᱟᱠᱟᱫ ᱠᱚᱣᱟ, ᱡᱟᱭᱜᱟ ᱡᱟᱭᱜᱟ ᱨᱮ ᱱᱚᱝᱠᱟ ᱦᱚᱲᱮ ᱵᱮᱱᱟᱣ ᱟᱠᱟᱫ ᱠᱚᱣᱟ, ᱡᱮᱱᱚ ᱤᱧ ᱡᱩᱫᱤ ᱟᱠᱚ ᱢᱚᱱ ᱛᱮ ᱵᱟᱠᱚ ᱤᱢᱟᱹᱧᱟ ᱵᱷᱳᱴ, ᱱᱚᱣᱟ ᱠᱤᱨᱤᱧ ᱠᱟᱛᱮ ᱡᱟᱛᱮᱧ ᱦᱟᱛ ᱫᱟᱲᱮ ᱛᱟᱠᱚ, ᱴᱷᱤᱠ ᱜᱮᱭᱟ᱾ ᱛᱚ ᱥᱟᱹᱨᱤᱜᱮ ᱟᱹᱰᱤ ᱫᱩᱠᱡᱚᱱᱚᱠ ᱠᱟᱛᱷᱟ ᱠᱟᱱᱟ ᱱᱚᱝᱠᱟᱱᱟᱜ ᱠᱟᱛᱷᱟ᱾ ᱟᱵᱚᱣᱟᱜ ᱡᱟᱦᱟᱸ ᱯᱟᱨᱴᱤ ᱢᱮᱱᱟᱜᱼᱟ, ᱡᱮᱮᱢᱮᱢ ᱥᱚᱨᱠᱟᱨᱟᱜ ᱡᱟᱦᱟᱸ ᱯᱟᱨᱴᱤ ᱢᱮᱱᱟᱜ ᱛᱟᱵᱚᱱᱟ, ᱟᱜ ᱥᱟᱨ ᱪᱷᱟᱯᱟ ᱨᱮᱱᱟᱜ ᱡᱟᱦᱟᱸ ᱯᱟᱨᱴᱤ ᱢᱮᱱᱟᱜ ᱛᱟᱵᱚᱱᱟ, ᱛᱚ ᱞᱟᱹᱴᱩ ᱞᱟᱹᱴᱩ ᱪᱮᱱᱮᱞ ᱨᱮ ᱱᱚᱣᱟ ᱡᱟᱦᱟᱸ ᱱᱤᱭᱩᱡᱽ ᱠᱟᱱᱟ, ᱞᱟᱹᱴᱩ ᱞᱟᱹᱴᱩ ᱪᱮᱱᱮᱞ ᱨᱮ ᱪᱟᱞᱟᱣ ᱪᱩᱠᱟᱹᱣ ᱠᱟᱱᱟ ᱟᱨ ᱠᱚ ᱵᱟᱲᱟᱭ ᱪᱩᱠᱟᱹᱣ ᱠᱮᱫᱟ ᱜᱚᱴᱟ ᱵᱷᱟᱨᱚᱛ ᱫᱤᱥᱚᱢ ᱨᱮᱱ ᱦᱚᱲ ᱡᱮ ᱱᱚᱝᱠᱟ ᱱᱚᱝᱠᱟ ᱵᱮᱯᱟᱨ, ᱡᱮᱮᱢᱮᱢ ᱯᱟᱨᱴᱤ ᱨᱮᱱ ᱦᱚᱲ ᱫᱚ ᱱᱟᱦᱟᱜ ᱯᱚᱭᱥᱟ ᱛᱮ ᱵᱷᱳᱴ ᱠᱚ ᱠᱤᱨᱤᱧᱮᱫ ᱠᱟᱱᱟ᱾ ᱡᱟᱦᱟᱸ ᱞᱮᱠᱟ ᱟᱯᱮ ᱯᱮ ᱵᱟᱲᱟᱭᱟ ᱡᱮ ᱵᱚᱞᱮ ᱥᱟᱱᱛᱟᱞ ᱥᱚᱢᱟᱡᱽ ᱨᱮᱱᱟᱜ ᱯᱟᱨᱴᱤ ᱠᱟᱱᱟ, ᱥᱟᱱᱛᱟᱞ ᱥᱚᱢᱟᱡᱽ ᱜᱮ ᱥᱟᱱᱟᱢ ᱢᱮᱱᱟᱜ ᱠᱚᱣᱟ ᱱᱚᱣᱟ ᱨᱮᱫᱚ, ᱥᱟᱱᱛᱟᱲ ᱜᱮ ᱢᱮᱱᱟᱜ ᱠᱚᱣᱟ᱾ ᱛᱚᱵᱮ ᱭᱟᱨ ᱜᱟᱛᱮ ᱠᱚ ᱪᱮᱫ ᱡᱟᱹᱨᱩᱲ ᱯᱟᱲᱟᱣ ᱫᱮᱭᱟ ᱡᱮ ᱵᱚᱞᱮ ᱯᱚᱭᱥᱟ ᱛᱮ ᱵᱷᱳᱴ ᱠᱤᱨᱤᱧ ᱦᱩᱭᱩᱜᱼᱟ? ᱟᱯᱮ ᱯᱮ ᱵᱩᱡᱷᱟᱹᱣ ᱫᱟᱲᱮᱭᱟᱜ ᱠᱟᱱᱟ ᱛᱟᱦᱚᱞᱮ ᱛᱤᱱᱟᱹᱜ ᱞᱟᱛᱟᱨ ᱨᱮ ᱜᱤᱨᱟᱹᱣ ᱪᱩᱠᱟᱹᱣ ᱠᱟᱱᱟ, ᱦᱮᱸ ᱥᱮ ᱵᱟᱝ? ᱛᱤᱱᱟᱹᱜ ᱞᱟᱛᱟᱨ ᱨᱮ ᱜᱤᱨᱟᱹᱣ ᱪᱩᱠᱟᱹᱣ ᱠᱟᱱᱟ, ᱢᱤᱫᱴᱮᱱ ᱥᱳᱪᱱᱮ ᱣᱟᱞᱟ ᱵᱟᱛ ᱠᱟᱱᱟ ᱭᱟᱨ᱾ ᱛᱩᱢᱤ ᱵᱷᱳᱴ ᱯᱚᱭᱥᱟ ᱛᱮ ᱠᱤᱨᱤᱧ ᱨᱮᱱᱟᱜ ᱠᱳᱱᱳ ᱞᱟᱹᱠᱛᱤ ᱜᱮ ᱵᱟᱝ ᱠᱟᱱᱟ᱾ ᱛᱟᱦᱚᱞᱮ ᱚᱠᱟ ᱯᱚᱡᱤᱥᱚᱱ ᱨᱮ ᱧᱩᱨᱦᱟᱹᱣ ᱠᱟᱱᱛᱮ ᱱᱩᱭ ᱱᱟᱦᱟᱜ ᱯᱚᱭᱥᱟ ᱛᱮ ᱠᱤᱨᱤᱧ ᱞᱟᱜᱟᱣᱟᱭ ᱠᱟᱱᱟ, ᱮᱸᱰᱮ ᱜᱮ ᱵᱩᱡᱷᱟᱹᱣ ᱛᱟᱵᱚᱱ ᱯᱮ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱸᱰᱮᱧ ᱢᱩᱪᱟᱹᱫᱟ, ᱢᱩᱪᱟᱹᱫ ᱨᱮ ᱡᱚᱦᱟᱨ᱾